ᱛᱮᱦᱮᱧ ᱛᱟᱨᱟᱥᱤᱧ ᱵᱮᱲᱟ ᱦᱚᱴᱟᱛ ᱜᱤᱫᱽᱨᱟᱹ ᱠᱚ ᱦᱮᱡ ᱠᱟᱛᱮ ᱠᱚ ᱢᱮᱛᱟᱹᱧ ᱠᱟᱱᱟ, "ᱫᱤᱫᱤ, ᱟᱢ ᱢᱟ ᱛᱚ ᱜᱟᱯᱟ ᱦᱳᱥᱴᱮᱞ ᱮᱢ ᱪᱟᱞᱟᱜᱼᱟ, ᱪᱚᱞᱚ ᱛᱟᱦᱚᱞᱮ ᱛᱮᱦᱮᱧ ᱵᱚᱱ ᱯᱤᱥᱴᱤ ᱞᱮᱜᱮ᱾" ᱛᱚ ᱤᱧᱤᱧ ᱵᱷᱟᱹᱵᱤ ᱠᱮᱫᱟ, ᱴᱷᱤᱠ ᱜᱮᱭᱟ ᱛᱟᱦᱚᱞᱮ ᱪᱚᱞᱚ᱾ ᱚᱱᱟ ᱦᱚᱛᱮ ᱛᱮ ᱯᱟᱹᱭᱞᱟᱹ ᱨᱮᱜᱮ ᱤᱧ ᱡᱮᱞᱮ ᱜᱮᱫ ᱤᱧ ᱫᱷᱩᱨᱟᱹᱣ ᱠᱟᱱᱟ᱾ ᱚᱱᱟᱛᱮ ᱜᱤᱫᱽᱨᱟᱹ ᱠᱚᱫᱚ ᱟᱹᱞᱩ ᱪᱷᱟᱲᱟᱣ ᱠᱚ ᱫᱷᱩᱨᱟᱹᱣ ᱠᱟᱱᱟ, ᱤᱧ ᱫᱚ ᱟᱹᱞᱩᱧ ᱜᱮᱫᱮᱫ ᱠᱟᱱᱟ᱾ ᱟᱨ ᱛᱮᱦᱮᱧ ᱫᱚ ᱵᱮᱥᱤ ᱫᱚ ᱵᱟᱞᱮ ᱟᱭᱴᱮᱢ ᱠᱟᱫᱟ, ᱡᱮᱦᱮᱛᱩ ᱨᱟᱵᱟᱝ ᱠᱟᱱᱟ, ᱪᱚᱞᱚ ᱛᱮᱦᱮᱧ ᱫᱚ ᱡᱤᱞ ᱥᱚᱲᱮ ᱵᱚᱱ ᱡᱚᱢ ᱞᱮᱜᱮ᱾ ᱛᱚ ᱚᱱᱟ ᱦᱚᱛᱮ ᱛᱮᱜᱮ ᱤᱧ ᱯᱳᱭᱞᱳ ᱡᱤᱞ ᱠᱚᱥᱟᱧ ᱞᱟᱜᱟᱣ ᱠᱟᱱᱟ, ᱧᱮᱞᱤᱧ ᱯᱮ᱾ ᱟᱨ ᱱᱚᱛᱮ ᱜᱤᱫᱽᱨᱟᱹ ᱠᱚᱫᱚ ᱠᱚ ᱠᱩᱫᱩᱢ ᱠᱚ, ᱚᱱᱚᱬᱦᱮ ᱠᱚ, ᱥᱮᱨᱮᱧ ᱠᱚᱠᱚ ᱟᱬᱛᱤᱭᱮᱫ ᱠᱟᱱᱟ᱾ ᱟᱨ ᱜᱟᱛᱮ ᱠᱚ, ᱟᱯᱮ ᱱᱚᱣᱟ ᱵᱷᱤᱰᱤᱭᱳ ᱧᱮᱞ ᱠᱟᱛᱮ ᱯᱮ ᱩᱭᱦᱟᱹᱨᱮᱫ ᱠᱟᱱ ᱜᱮᱭᱟ ᱟᱯᱮᱭᱟᱜ ᱦᱩᱰᱤᱧ ᱚᱠᱛᱚ ᱨᱮᱭᱟᱜ ᱠᱟᱛᱷᱟ᱾ ᱦᱳᱭ ᱜᱟᱛᱮ ᱠᱚ, ᱤᱧᱟᱹᱜ ᱦᱚᱸ ᱩᱭᱦᱟᱹᱨ ᱦᱤᱡᱩᱜ ᱠᱟᱱ ᱜᱮᱭᱟ᱾ ᱪᱮᱫᱟᱜ ᱥᱮ ᱤᱧ ᱦᱚᱸ ᱡᱚᱠᱷᱚᱱ ᱦᱩᱰᱤᱧ ᱤᱧ ᱛᱟᱦᱮᱸ ᱠᱟᱱᱟ, ᱤᱧ ᱦᱚᱸ ᱱᱩᱝᱠᱩ ᱞᱮᱠᱟ ᱜᱮ ᱨᱟᱹᱥᱠᱟᱹ ᱨᱮ ᱤᱧ ᱫᱟᱬᱟ ᱵᱟᱲᱟ ᱠᱮᱭᱟ᱾ ᱟᱨ ᱱᱤᱛᱚᱜ ᱡᱚᱛᱚ ᱜᱤᱧ ᱦᱟᱨᱟ ᱪᱟᱞᱟᱜ ᱠᱟᱱᱟ, ᱩᱱᱟᱹᱜ ᱜᱮ ᱴᱮᱱᱥᱮᱱ ᱵᱟᱲᱦᱟᱜ ᱠᱟᱱ ᱛᱤᱧᱟᱹ, ᱡᱟᱦᱟᱸ ᱠᱟᱱ ᱜᱮᱭᱟ᱾ ᱛᱚ ᱱᱤᱛᱚᱜ ᱫᱚ ᱧᱮᱞ ᱯᱮ, ᱤᱧᱟᱹᱜ ᱥᱚᱲᱮ ᱦᱚᱸᱭ ᱠᱚᱢᱯᱞᱤᱴ ᱟᱠᱟᱱ ᱛᱤᱧᱟᱹ᱾ ᱱᱤᱛᱚᱜ ᱫᱚ ᱜᱤᱫᱽᱨᱟᱹ ᱠᱚᱧ ᱥᱟᱨᱵᱷ ᱟᱠᱚ ᱠᱟᱱᱟ᱾ ᱟᱨ ᱜᱟᱛᱮ ᱠᱚ, ᱟᱯᱮ ᱚᱠᱚᱭ ᱚᱠᱚᱭ ᱱᱚᱝᱠᱟ ᱯᱷᱤᱥᱴ ᱡᱚᱢ ᱯᱮ ᱠᱩᱥᱤᱭᱟᱜᱼᱟ, ᱛᱚ ᱚᱱᱟ ᱦᱚᱸ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱪᱚᱞᱚ ᱜᱟᱛᱮ ᱠᱚ, ᱛᱮᱦᱮᱧ ᱫᱚ ᱟᱞᱮ ᱫᱚᱞᱮ ᱡᱚᱢ ᱞᱮᱜᱮ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾